ᱛᱮᱦᱮᱧ ᱫᱚ ᱦᱚᱲ ᱥᱮᱨᱮᱧ ᱯᱩᱛᱷᱤ ᱠᱷᱚᱱ ᱟᱨ ᱵᱟᱨᱭᱟ ᱥᱮᱨᱮᱧ ᱵᱚᱱ ᱧᱮᱞᱟ, ᱚᱱᱟ ᱫᱚ ᱦᱩᱭᱩᱜ ᱠᱟᱱᱟ ᱡᱚᱢᱥᱤᱢ ᱫᱚᱝ ᱥᱮᱨᱮᱧ᱾ ᱱᱚᱣᱟ ᱡᱚᱢᱥᱤᱢ ᱫᱚᱝ ᱥᱮᱨᱮᱧ ᱠᱷᱚᱱ ᱵᱟᱨᱭᱟ ᱥᱮᱨᱮᱧ ᱵᱚᱱ ᱧᱮᱞᱟ᱾ ᱱᱚᱣᱟ ᱦᱚᱲ ᱥᱮᱨᱮᱧ ᱯᱩᱛᱷᱤ ᱦᱚᱸ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱜᱮᱭ ᱚᱞ ᱥᱚᱫᱚᱨ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱟᱥ ᱨᱮ ᱢᱮᱱᱟᱜ ᱠᱷᱟᱹᱛᱤᱨ ᱛᱮ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱟᱵᱚ ᱠᱟᱱᱟ᱾ ᱫᱮᱞᱟ ᱮᱱᱠᱷᱟᱱ ᱦᱚᱲ ᱥᱮᱨᱮᱧ ᱯᱩᱛᱷᱤ ᱠᱷᱚᱱ ᱡᱚᱢᱥᱤᱢ ᱫᱚᱝ ᱥᱮᱨᱮᱧ ᱨᱮᱭᱟᱜ ᱵᱟᱨᱭᱟ ᱥᱮᱨᱮᱧ ᱵᱚᱱ ᱧᱮᱞᱟ᱾ ᱦᱟᱯᱲᱟᱢ ᱠᱚ ᱡᱚᱢᱥᱤᱢ ᱵᱚᱸᱜᱟ ᱠᱚ ᱧᱟᱢ ᱠᱮᱫ ᱠᱚ ᱡᱚᱦᱚᱨ ᱨᱮᱭᱟᱜ ᱱᱚᱣᱟ ᱥᱮᱨᱮᱧ ᱨᱮ ᱯᱩᱭᱞᱩ ᱠᱷᱚᱫ ᱦᱩᱭᱩᱜ ᱠᱟᱱᱟ, ᱵᱤᱨ ᱢᱟ ᱦᱩᱛᱤᱭᱮᱱ ᱵᱟᱞᱟᱝ ᱥᱮ ᱥᱮᱸᱫᱽᱨᱟ, ᱱᱚᱛ ᱢᱟ ᱪᱟᱭᱟᱭᱮᱱ ᱵᱟᱞᱟᱝ ᱛᱩᱛᱩᱢᱟᱹᱞ, ᱱᱟᱹᱡᱤᱧ ᱠᱚ ᱵᱩᱜᱤ ᱦᱚᱨ ᱞᱟᱝ ᱫᱤᱥᱟᱹᱭ, ᱱᱚᱛᱮ ᱵᱟᱞᱮ ᱠᱤᱱ ᱢᱟᱲᱟᱝᱟ ᱦᱚᱨ ᱫᱚ, ᱱᱚᱛᱮ ᱵᱟᱞᱮ ᱠᱤᱱ ᱟᱹᱭᱩᱨᱟ ᱦᱚᱨ ᱫᱚ, ᱱᱚᱛᱮ ᱵᱟᱞᱮ ᱫᱚ ᱫᱤᱥᱚᱢ ᱯᱟᱸᱡᱟ᱾ ᱥᱟᱢᱟᱝ ᱨᱮ ᱵᱩᱨᱩ ᱱᱟᱫ ᱮᱱᱟ ᱦᱚᱨ ᱫᱚ, ᱛᱟᱭᱚᱢ ᱛᱮ ᱨᱩᱣᱟᱹᱲ ᱪᱟᱭᱟᱭᱮᱱᱟ ᱱᱚᱛ ᱫᱚ, ᱱᱚᱛᱮ ᱵᱟᱞᱮ ᱦᱚ ᱡᱤᱣᱤ ᱫᱚᱭ ᱨᱟᱜᱟ᱾ ᱡᱤᱣᱤ ᱥᱤᱨᱡᱟᱹᱣ ᱫᱚ ᱪᱟᱸᱫᱚ ᱥᱟᱱᱟᱢ ᱥᱤᱧ, ᱡᱤᱣᱤ ᱛᱚᱞᱟᱣ ᱫᱚ ᱥᱤᱧ ᱥᱟᱱᱟᱢ ᱪᱟᱸᱫᱚ, ᱱᱚᱛᱮ ᱵᱟᱞᱮ ᱦᱚ ᱦᱚᱨ ᱵᱤᱱ ᱞᱟᱹᱭᱟ᱾ ᱪᱟᱸᱫᱚ ᱵᱚᱸᱜᱟ ᱞᱟᱝ ᱱᱮᱦᱚᱨᱮ ᱥᱤᱝᱞᱟ, ᱪᱟᱸᱫᱚ ᱵᱚᱸᱜᱟ ᱞᱟᱝ ᱨᱟᱜ ᱟᱭ ᱧᱤᱫᱟᱹᱞᱟ, ᱪᱟᱸᱫᱚ ᱫᱟᱭᱟ ᱫᱚ ᱵᱚᱸᱜᱟᱭ ᱠᱩᱞᱮ, ᱠᱟᱹᱯᱤ ᱛᱤᱨᱮ ᱫᱚ ᱦᱚᱨᱮ ᱢᱟᱜᱟ ᱫᱚ, ᱥᱟᱠᱣᱟ ᱛᱤᱨᱮ ᱫᱚ ᱦᱚᱨᱮ ᱥᱟᱢᱴᱟᱣ ᱫᱚ, ᱫᱟᱲᱮ ᱵᱚᱸᱜᱟ ᱫᱚ ᱦᱚᱨᱮ ᱱᱩᱫᱩᱜᱽ᱾ ᱵᱩᱨᱩ ᱵᱩᱨᱩ ᱞᱟᱝ ᱴᱩᱰᱟᱹᱝ ᱱᱟᱬᱜᱚᱱ ᱫᱚ, ᱜᱟᱰᱟ ᱜᱟᱰᱟ ᱞᱟᱝ ᱯᱟᱸᱡᱟ ᱛᱮᱵᱟᱜᱽ ᱫᱚ, ᱵᱩᱨᱩ ᱪᱟᱯᱟᱜ ᱨᱮ ᱱᱚᱛ ᱢᱟ ᱫᱚᱢᱮᱞ, ᱵᱚᱸᱜᱟ ᱱᱟᱭᱚ ᱦᱚᱸᱭ ᱱᱚᱯᱮᱞᱮᱱ ᱱᱚᱛ ᱨᱮ, ᱵᱚᱸᱜᱟ ᱱᱟᱭᱚ ᱞᱟᱝ ᱱᱮᱦᱚᱨᱮ ᱫᱩᱠ ᱨᱮ, ᱵᱚᱸᱜᱟ ᱱᱟᱭᱚ ᱫᱚᱭ ᱱᱟᱛᱟᱝ ᱫᱟᱜ ᱨᱟᱢ᱾ ᱱᱚᱰᱮ ᱞᱟᱛᱟᱨ ᱨᱮ ᱚᱞ ᱟᱠᱟᱱᱟ, ᱢᱮᱱᱟᱠᱚ, ᱢᱤᱫ ᱡᱚᱦᱚᱜ ᱯᱤᱞᱪᱩ ᱦᱟᱲᱟᱢ ᱦᱚᱯᱚᱱ ᱠᱚ ᱫᱤᱥᱚᱢ ᱠᱚ ᱯᱟᱸᱡᱟ ᱠᱚ ᱚᱰᱚᱠ ᱞᱮᱱᱟ᱾ ᱚᱛᱮ ᱵᱟᱞᱮ ᱢᱮᱱᱛᱮ ᱵᱟᱨ ᱦᱚᱲ ᱠᱚᱲᱟ ᱠᱤᱱ ᱱᱟᱹᱭᱩᱨ ᱞᱟᱜ ᱠᱚᱣᱟ, ᱦᱚᱨ ᱠᱚ ᱟᱫ ᱞᱟᱜᱼᱟ᱾ ᱩᱱᱨᱮ ᱥᱤᱧ ᱵᱚᱸᱜᱟ ᱨᱮ ᱥᱟᱱᱫᱚ ᱢᱮᱱᱟᱭᱟ ᱢᱮᱱ ᱠᱟᱛᱮ ᱩᱱᱤ ᱠᱚᱭᱚᱜ ᱠᱟᱛᱮ ᱠᱚ ᱨᱟᱜ ᱟᱫᱮᱭᱟ᱾ ᱪᱟᱸᱫᱚ ᱵᱚᱸᱜᱟ ᱫᱟᱭᱟᱛᱮ ᱵᱚᱸᱜᱟ ᱠᱚ ᱱᱚᱯᱮ ᱞᱮᱱᱟ ᱟᱨ ᱵᱚᱸᱜᱟ ᱫᱟᱲᱮᱛᱮ ᱫᱤᱥᱚᱢ ᱠᱚ ᱧᱟᱢ ᱠᱮᱜᱼᱟ ᱟᱨ ᱫᱤᱥᱚᱢ ᱫᱚ ᱥᱟᱹᱛ ᱢᱮᱱᱛᱮ ᱟᱨ ᱟᱠᱚ ᱫᱚ ᱥᱟᱹᱛᱷᱚᱞ ᱢᱮᱱᱛᱮ ᱠᱚ ᱧᱩᱛᱩᱢᱮᱱᱟ᱾ ᱵᱚᱸᱜᱟ ᱠᱚ ᱵᱚᱸᱜᱟ ᱟᱫ ᱠᱚᱣᱟ, ᱡᱚᱢ ᱥᱤᱢ ᱠᱚ ᱢᱮᱛᱟᱜᱼᱟ᱾ ᱤᱱᱟᱹ ᱛᱟᱭᱚᱢ ᱟᱨ ᱢᱤᱫᱴᱟᱝ ᱡᱚᱢ ᱥᱤᱢ ᱫᱚᱝ ᱥᱮᱨᱮᱧ ᱠᱷᱚᱱ ᱵᱚ ᱧᱮᱞᱟ᱾ ᱡᱚᱢ ᱥᱤᱢ ᱵᱚᱸᱜᱟ ᱠᱚ ᱧᱟᱢ ᱠᱟᱛᱮ ᱦᱟᱯᱲᱟᱢ ᱠᱚ ᱫᱤᱥᱚᱢ ᱠᱮᱜᱼᱟ, ᱵᱚᱸᱜᱟ ᱠᱚ ᱵᱚᱸᱜᱟ ᱟᱫ ᱠᱚᱣᱟ᱾ ᱚᱱᱟ ᱨᱮᱭᱟᱜ ᱚᱦᱬᱮ ᱱᱮᱦᱚᱨ ᱡᱚᱝ ᱫᱚᱝ ᱥᱮᱨᱮᱧ᱾ ᱪᱟᱸᱫᱚᱭ ᱱᱟᱡᱚᱢᱟ ᱫᱚᱦᱚᱭᱟᱭ ᱡᱤᱣᱤ ᱫᱚ, ᱪᱟᱸᱫᱚᱭ ᱵᱮᱸᱜᱮᱫᱟ ᱨᱟᱠᱷᱟᱭᱟᱭ ᱡᱤᱣᱤ ᱫᱚ᱾ ᱥᱤᱸᱜᱮ ᱵᱚᱸᱜᱟ ᱨᱮ ᱫᱷᱚᱨᱚᱢ ᱵᱚᱸᱜᱟ, ᱥᱤᱸᱜᱮ ᱵᱚᱸᱜᱟ ᱞᱟᱝ ᱥᱟᱹᱨᱤᱭᱮ ᱡᱤᱣᱤ ᱨᱮ, ᱥᱤᱸᱜᱮ ᱵᱚᱸᱜᱟ ᱞᱟᱝ ᱥᱟᱢᱟᱝᱮ ᱡᱤᱣᱤ ᱨᱮ, ᱥᱤᱸᱜᱮ ᱵᱚᱸᱜᱟ ᱨᱮ ᱵᱚᱸᱜᱟ ᱵᱟᱵᱟ᱾ ᱱᱚᱛ ᱞᱟᱝ ᱛᱮᱵᱟᱜᱟ ᱥᱤᱧᱟᱜ ᱜᱮ ᱫᱟᱭᱟ ᱫᱚ, ᱱᱚᱛ ᱞᱟᱝ ᱥᱮᱴᱮᱨᱟ ᱥᱤᱧᱟᱜ ᱜᱮ ᱢᱟᱭᱟ ᱫᱚ, ᱱᱚᱛ ᱫᱚ ᱥᱤᱧᱟᱜ ᱜᱮ, ᱥᱤᱧᱟᱜ ᱱᱚᱛ ᱥᱟᱸᱛ᱾ ᱥᱟᱞᱟᱝ ᱦᱚᱲ ᱫᱚᱞᱟᱝ ᱞᱮᱵᱮᱫᱟ ᱥᱟᱛ ᱫᱚ, ᱱᱟᱞᱟᱝ ᱦᱚᱲ ᱫᱚᱞᱟᱝ ᱫᱤᱥᱚᱢᱟ ᱥᱟᱸᱛ ᱫᱚ, ᱥᱟᱸᱫᱚ ᱫᱟᱭᱟ ᱜᱮ ᱥᱟᱹᱛ ᱦᱚᱲ ᱥᱟᱸᱛ ᱦᱚᱞ᱾ ᱫᱟᱲᱮ ᱥᱚᱦᱚᱫᱚᱜ ᱧᱮᱞᱟᱞᱟᱝ ᱥᱟᱸᱛ ᱫᱚ, ᱫᱟᱲᱮ ᱦᱚᱨ ᱞᱟᱝ ᱞᱮᱵᱮᱫ ᱞᱟᱝ ᱥᱟᱸᱛ ᱫᱚ, ᱫᱟᱲᱮ ᱵᱚᱸᱜᱟ ᱫᱚ ᱡᱤᱣᱤ ᱥᱚᱦᱚᱫ, ᱫᱟᱲᱮ ᱵᱚᱸᱜᱟ ᱞᱟᱝ ᱵᱚᱸᱜᱟ ᱟᱭ ᱡᱤᱣᱤ ᱨᱮ, ᱫᱟᱲᱮ ᱵᱚᱸᱜᱟ ᱞᱟᱝ ᱛᱤᱸᱜᱩᱭᱮ ᱡᱤᱣᱤ ᱨᱮ, ᱫᱟᱲᱮ ᱵᱚᱸᱜᱟ ᱫᱚ ᱦᱚᱨᱮ ᱢᱟᱨᱥᱟᱞ᱾ ᱵᱚᱸᱜᱟ ᱱᱟᱭᱚ ᱫᱚᱭ ᱥᱮᱯᱮᱧ ᱫᱟᱨᱟᱢ ᱞᱟᱝ, ᱵᱚᱸᱜᱟ ᱱᱟᱭᱚ ᱫᱚ ᱱᱟᱛᱟᱝ ᱫᱟᱨᱟᱢ ᱞᱟᱝ, ᱵᱚᱸᱜᱟ ᱱᱟᱭᱚ ᱫᱚ ᱡᱤᱣᱤ ᱨᱟᱲᱮᱡ, ᱵᱚᱸᱜᱟ ᱱᱟᱭᱚ ᱞᱟᱝ ᱥᱟᱹᱨᱤᱭᱮ ᱡᱤᱣᱤ ᱨᱮ, ᱵᱚᱸᱜᱟ ᱱᱟᱭᱚ ᱞᱟᱝ ᱥᱟᱹᱨᱤᱭᱮ ᱡᱤᱣᱤ ᱨᱮ, ᱵᱚᱸᱜᱟ ᱱᱟᱭᱚ ᱫᱚ ᱡᱤᱣᱤ ᱥᱮᱯᱮᱧ᱾ ᱢᱟ ᱮᱱᱠᱷᱟᱱ ᱱᱚᱰᱮ ᱵᱟᱨᱭᱟ ᱥᱮᱨᱮᱧ, ᱡᱟᱦᱟᱸ ᱫᱚ ᱡᱚᱢ ᱥᱤᱢ ᱫᱚᱝ ᱥᱮᱨᱮᱧ, ᱦᱚᱨ ᱥᱮᱨᱮᱧ ᱯᱩᱛᱷᱤ ᱨᱮ ᱢᱮᱱᱟᱜ ᱟᱠᱟᱫᱼᱟ᱾ ᱱᱚᱣᱟ ᱵᱟᱨᱭᱟᱧ ᱯᱟᱲᱦᱟᱣ ᱟᱸᱡᱚᱢᱟᱫ ᱵᱚᱱᱟ᱾ ᱵᱷᱤᱰᱤᱭᱳ ᱯᱮ ᱠᱩᱥᱤᱭᱟᱫ ᱠᱷᱟᱱ ᱫᱚ ᱞᱟᱭᱤᱠ ᱠᱟᱜ ᱛᱟᱵᱚᱱ ᱯᱮ, ᱟᱨ ᱡᱟᱦᱟᱸᱭ ᱠᱚᱯᱮ ᱱᱟᱣᱟ ᱜᱮᱭᱟ ᱪᱮᱱᱮᱞ ᱥᱟᱵᱥᱠᱨᱟᱭᱤᱵ ᱠᱟᱜ ᱛᱟᱵᱚ ᱯᱮ᱾ ᱚᱱᱟ ᱥᱟᱶᱛᱮ ᱮᱴᱟᱜ ᱯᱟᱹᱴᱷᱩᱣᱟᱹ ᱠᱚᱦᱚᱸ ᱜᱚᱲᱚ ᱠᱚ ᱧᱟᱢ ᱢᱟ, ᱚᱱᱟ ᱠᱷᱟᱹᱛᱤᱨ ᱛᱮ ᱥᱮᱭᱟᱨ ᱠᱟᱜ ᱛᱟᱵᱚᱱ ᱯᱮ᱾ ᱟᱨ ᱡᱟᱦᱟᱱᱟᱜ ᱵᱩᱜᱤ ᱵᱟᱹᱲᱤᱡ ᱠᱚᱢᱮᱱᱴ ᱥᱟᱱᱟ ᱯᱮ ᱠᱷᱟᱱ ᱠᱚᱢᱮᱱᱴ ᱠᱟᱜ ᱛᱟᱵᱚᱱ ᱯᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱱᱤᱭᱟᱹ ᱛᱟᱭᱚᱢ ᱦᱚᱨ ᱥᱮᱨᱮᱧ ᱯᱩᱛᱷᱤ ᱨᱮᱱᱟᱜ ᱦᱟᱯᱲᱟᱢ ᱠᱚᱣᱟᱜ ᱯᱟᱹᱨᱤᱥ ᱦᱟᱹᱴᱤᱧ ᱠᱟᱛᱷᱟ ᱜᱟᱞᱢᱟᱨᱟᱣ, ᱱᱚᱣᱟ ᱤᱫᱤ ᱠᱟᱛᱮ ᱵᱚᱱ ᱧᱮᱞᱟ ᱱᱟᱦᱟᱜ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾